ᱡᱟᱦᱟᱸ ᱜᱮᱢ ᱧᱮᱞᱮᱫ, ᱚᱱᱟ ᱜᱮᱢ ᱦᱟᱛᱟᱣ ᱥᱟᱱᱟᱭᱮᱫ ᱢᱮ ᱫᱚ᱾ ᱟᱞᱢᱟᱨᱤ ᱞᱮ ᱦᱟᱛᱟᱣ ᱞᱟᱹᱜᱤᱫ ᱱᱟ᱾ ᱪᱮᱞᱮ, ᱚᱠᱟᱢ ᱪᱚᱭᱮᱥ ᱠᱮᱫ ᱛᱟᱞᱟᱝᱟ? ᱦᱮᱸ? ᱱᱟ ᱤᱧ ᱵᱟᱵᱟ ᱛᱤᱠᱤᱱ ᱟᱨ ᱤᱧ ᱢᱟᱢ ᱛᱤᱠᱤᱱ ᱠᱤᱱ ᱟᱹᱜᱩ ᱟᱠᱟᱫᱤᱧᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 11 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 3 ᱵᱟᱡᱟᱜ ᱞᱟᱹᱜᱤᱫ ᱱᱟ, 10 ᱢᱤᱱᱤᱴ ᱜᱟᱱ ᱵᱟᱹᱠᱤ ᱢᱮᱱᱟᱜᱼᱟ᱾ ᱟᱨ ᱱᱤᱛᱚᱜ ᱟᱹᱞᱤᱧ ᱞᱤᱧ ᱪᱟᱞᱟᱜ ᱞᱟᱹᱜᱤᱫ ᱱᱟ ᱵᱟᱹᱦᱩ ᱛᱟᱹᱞᱤᱧ ᱵᱟᱡᱟᱨ ᱥᱮᱱ, ᱫᱷᱟᱞᱵᱷᱩᱢᱜᱚᱲ ᱵᱟᱡᱟᱨ ᱦᱟᱴ ᱞᱤᱧ ᱪᱟᱞᱟᱜ ᱞᱟᱹᱜᱤᱫ᱾ ᱚᱸᱰᱮ ᱫᱷᱟᱞᱵᱷᱩᱢᱜᱚᱲ ᱨᱮ ᱨᱳᱵᱵᱟᱨ ᱠᱮ ᱨᱳᱵᱵᱟᱨ ᱦᱟᱴ ᱦᱩᱭᱩᱜᱼᱟ, ᱛᱚ ᱚᱸᱰᱮ ᱜᱮ ᱦᱟᱸᱜ ᱞᱤᱧ ᱪᱟᱞᱟᱜ ᱠᱟᱱᱟ᱾ ᱛᱚ ᱵᱟᱹᱦᱩ ᱱᱚᱜᱼᱚᱭ ᱥᱟᱯᱲᱟᱣ ᱠᱟᱱᱟ ᱱᱤᱛ ᱫᱚ, ᱦᱚᱞᱟ ᱯᱮᱢᱮᱱᱴ ᱮ ᱧᱟᱢ ᱟᱠᱟᱫ ᱛᱚ, ᱠᱟᱹᱢᱤ ᱟᱠᱟᱫ ᱛᱚ, ᱚᱱᱟ ᱨᱮᱱᱟᱜ ᱯᱮᱢᱮᱱᱴ ᱮ ᱧᱟᱢ ᱟᱠᱟᱫ, ᱚᱱᱟ ᱠᱷᱚᱨᱪᱟ ᱦᱚᱴᱚ ᱠᱟᱜ ᱞᱟᱹᱜᱤᱫ ᱟᱞᱮ ᱦᱟᱸᱜ᱾ ᱪᱮᱫ ᱠᱚ ᱦᱟᱛᱟᱣᱮᱫ ᱛᱟᱹᱞᱤᱧᱟ ᱦᱟᱸᱜ ᱱᱚᱜᱼᱚᱭ, ᱟᱨ ᱤᱧ ᱪᱮᱫ ᱮ ᱦᱟᱛᱟᱣᱤᱧ ᱠᱟᱱᱟ ᱦᱟᱸᱜ ᱧᱮᱞ ᱦᱩᱭᱩᱜᱼᱟ᱾ ᱛᱚ ᱪᱚᱞᱚ ᱦᱟᱸᱜ ᱵᱷᱤᱰᱤᱭᱳ ᱨᱮ ᱠᱚᱱᱴᱤᱱᱤᱭᱩ᱾ ᱪᱮᱫ? ᱜᱩᱞᱜᱩᱞᱟᱹ᱾ ᱦᱳᱭ᱾ ᱜᱩᱞᱜᱩᱞᱟᱹᱧ ᱦᱟᱛᱟᱣᱮᱭᱟ᱾ ᱴᱷᱤᱠ ᱜᱮᱭᱟ, ᱜᱩᱞᱜᱩᱞᱟᱹ ᱦᱟᱸᱜ ᱪᱮᱫ ᱞᱮᱠᱟᱱ ᱜᱩᱞᱜᱩᱞᱟᱹᱭ ᱠᱷᱟᱣᱟᱧ ᱠᱟᱱᱟ᱾ ᱜᱩᱞᱜᱩᱞᱟᱹ ᱫᱚ ᱪᱮᱫ ᱞᱮᱠᱟᱱᱟᱜ? ᱴᱷᱤᱠ ᱜᱮᱭᱟ, ᱛᱚᱵᱮ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱪᱟᱞᱟᱣ ᱛᱮᱜᱮᱧ ᱫᱮᱠᱷᱟᱣ ᱟᱯᱮ ᱛᱟᱵᱚᱱᱟ᱾ ᱟᱨ ᱵᱤᱴᱤ ᱫᱚ ᱦᱟᱸᱜ ᱵᱟᱹᱞᱤᱧ ᱤᱫᱤᱭᱮ ᱠᱟᱱᱟ ᱛᱮᱦᱮᱧ ᱫᱚ, ᱵᱤᱴᱤ ᱫᱚ ᱦᱟᱹᱱᱤ ᱦᱟᱱᱛᱮ ᱨᱮ ᱠᱷᱮᱞ ᱠᱟᱱᱟ᱾ ᱦᱤᱡᱩᱜ ᱢᱮ ᱵᱤᱴᱤ ᱟᱢ᱾ ᱦᱮᱸ, ᱪᱟᱞᱟᱜ ᱟᱢ? ᱵᱤᱴᱤ ᱪᱟᱞᱟᱜ ᱥᱟᱱᱟᱭᱮ ᱠᱟᱱᱟ᱾ ᱵᱟᱝ, ᱟᱞᱚᱢ ᱪᱟᱞᱟᱜᱼᱟ᱾ ᱟᱨ ᱞᱟᱹᱰᱩ ᱞᱤᱧ ᱟᱹᱜᱩ ᱛᱚᱨᱟ ᱟᱢᱟ᱾ ᱦᱤᱡᱩᱜ ᱢᱮ, ᱪᱮᱫ ᱞᱟᱹᱰᱩ ᱞᱤᱧ ᱟᱹᱜᱩ ᱟᱢᱟ ᱞᱟᱹᱭ ᱢᱮ ᱫᱮᱞᱟ᱾ ᱦᱤᱡᱩᱜ ᱢᱮ᱾ ᱫᱮᱞᱟ᱾ ᱱᱚᱰᱮ ᱟᱹᱜᱩᱭ ᱢᱮ ᱫᱮᱞᱟ᱾ ᱱᱚᱰᱮ ᱦᱤᱡᱩᱜ ᱢᱮ, ᱟᱹᱜᱩᱭ ᱢᱮ᱾ ᱪᱮᱫ ᱞᱟᱹᱰᱩ ᱞᱤᱧ ᱟᱹᱜᱩ ᱟᱢᱟ ᱫᱮᱞᱟ᱾ ᱦᱤᱡᱩᱜ ᱢᱮ᱾ ᱥᱳᱱ ᱯᱟᱯᱲᱤ᱾ ᱱᱚᱰᱮ ᱫᱩᱲᱩᱵ, ᱱᱚᱰᱮ ᱫᱩᱲᱩᱵ ᱠᱟᱛᱮ ᱞᱟᱹᱭ ᱢᱮ, ᱪᱮᱫ ᱞᱟᱹᱰᱩ ᱞᱤᱧ ᱟᱹᱜᱩ ᱟᱢᱟ? ᱪᱮᱫ ᱞᱟᱹᱰᱩ ᱞᱤᱧ ᱟᱹᱜᱩ ᱟᱢᱟ? ᱥᱳᱱ ᱯᱟᱯᱲᱤ᱾ ᱥᱳᱱ ᱯᱟᱯᱲᱤ᱾ ᱪᱮᱫ ᱞᱮᱠᱟᱱ? ᱠᱩᱲᱤ ᱵᱟᱞᱟ᱾ ᱠᱩᱲᱤ ᱵᱟᱞᱟ ᱥᱳᱱ ᱯᱟᱯᱲᱤ᱾ ᱪᱮᱫ ᱞᱮᱠᱟᱱ ᱠᱩᱲᱤ ᱵᱟᱞᱟ ᱥᱳᱱ? ᱜᱩᱞᱟᱯ᱾ ᱦᱮᱸ? ᱜᱩᱞᱟᱯ᱾ ᱤᱧ ᱢᱟ ᱵᱟᱹᱧ ᱧᱮᱞ ᱟᱠᱟᱫ ᱚᱱᱠᱟᱱᱟᱜ ᱢᱟ᱾ ᱜᱩᱞᱟᱯ᱾ ᱦᱮᱸ? ᱜᱩᱞᱟᱯ ᱵᱟᱞᱟ᱾ ᱟᱪᱪᱷᱟ, ᱴᱷᱤᱠ ᱜᱮᱭᱟ, ᱦᱮᱸ᱾ ᱫᱮᱞᱟ, ᱴᱷᱤᱠ ᱜᱮᱭᱟ, ᱦᱤᱡᱩᱜ ᱢᱮ, ᱚᱰᱚᱠᱚᱜ ᱢᱮ᱾ ᱟᱢᱮᱢ ᱪᱟᱞᱟᱜ ᱠᱷᱟᱱ ᱪᱚᱞᱚ᱾ ᱚᱠᱚᱭ? ᱪᱚᱞᱚ, ᱱᱤᱛᱚᱜ ᱦᱚᱸ ᱜᱟᱱᱚᱜ ᱜᱮᱭᱟ᱾ ᱦᱤᱡᱩᱜ ᱢᱮ ᱞᱚᱜᱚᱱ, ᱛᱤᱱᱟᱹᱜ ᱜᱷᱟᱹᱲᱤᱡ ᱥᱟᱯᱲᱟᱜ? ᱫᱮᱞᱟ᱾ ᱳᱭ᱾ ᱵᱟᱠᱚ ᱞᱟᱹᱭ ᱟᱞᱟᱝ ᱠᱟᱱᱟ, ᱦᱮᱸ ᱥᱮ? ᱱᱤᱛᱚᱜ ᱠᱷᱟᱱ ᱫᱚ ᱪᱮᱫ ᱞᱮᱠᱟ ᱠᱚ ᱠᱩᱲᱤ ᱦᱚᱲᱟᱜ ᱥᱟᱯᱲᱟᱣ ᱢᱟᱯᱮ ᱵᱟᱲᱟᱭ ᱜᱮᱭᱟ, 1 ᱜᱷᱚᱱᱴᱟ ᱡᱟᱭᱜᱟ ᱨᱮ 2 ᱜᱷᱚᱱᱴᱟ ᱥᱟᱯᱲᱟᱣ ᱨᱮᱱᱟᱜ ᱴᱟᱭᱤᱢ ᱠᱚ ᱦᱟᱛᱟᱣᱟ᱾ ᱮᱱᱟᱝ ᱠᱷᱚᱱᱮ ᱥᱟᱯᱲᱟᱜ ᱠᱟᱱᱟ, ᱱᱤᱛᱚᱜ ᱟᱹᱣᱨᱤ ᱥᱟᱯᱲᱟᱣ ᱦᱩᱭᱩᱜᱼᱟ᱾ ᱜᱟᱹᱰᱤ ᱚᱰᱚᱠᱮᱜᱼᱟ᱾ ᱜᱟᱹᱰᱤ ᱚᱰᱚᱠᱮᱫ ᱛᱟᱞᱮ᱾ ᱪᱚᱞᱚ᱾ ᱪᱟᱹᱞᱩᱭ ᱫᱟᱲᱮᱭᱟᱜ ᱠᱟᱱ, ᱴᱷᱮᱞᱟᱣ ᱵᱟᱭ ᱫᱟᱲᱮᱭᱟᱜ᱾ ᱥᱩᱠᱨᱤ ᱡᱤᱞ ᱦᱟᱛᱟᱣ ᱦᱤᱡᱩᱜ ᱠᱟᱱ, ᱯᱩᱭᱥᱟᱹ ᱟᱹᱜᱩᱭ ᱫᱚ᱾ ᱟᱹᱜᱩᱭᱮᱫᱼᱟᱭ, ᱛᱤᱨᱮ ᱦᱤᱡᱩᱜ ᱠᱟᱱᱟ, ᱧᱟᱢᱮᱫᱼᱟ ᱥᱮ ᱵᱟᱝ ᱯᱩᱭᱥᱟᱹ? ᱥᱩᱠᱨᱤ ᱡᱤᱞ ᱦᱟᱛᱟᱣ ᱵᱟᱠᱷᱨᱟ ᱯᱩᱭᱥᱟᱹ ᱠᱚ ᱮᱢᱟᱞᱤᱧ ᱠᱟᱱᱟ ᱦᱟᱯᱮ᱾ ᱛᱚᱵᱮ ᱪᱮᱫ? ᱦᱟᱹᱠᱩ᱾ ᱦᱟᱹᱠᱩ, ᱥᱩᱠᱨᱤ ᱡᱤᱞ ᱫᱚ ᱵᱟᱝ᱾ ᱤᱧ ᱫᱩᱧ ᱢᱚᱱᱮᱭᱟ ᱯᱟᱞᱮ ᱥᱩᱠᱨᱤ ᱡᱤᱞ᱾ ᱥᱩᱱᱩᱢ ᱞᱮ ᱫᱩᱞ ᱛᱚᱨᱟ ᱞᱟᱹᱜᱤᱫ, ᱥᱩᱱᱩᱢ ᱛᱟᱞᱮ ᱠᱚᱢ ᱜᱮᱭᱟ᱾ ᱜᱟᱹᱰᱤ ᱫᱚ ᱱᱚᱛᱮ ᱨᱮᱜᱮ ᱵᱚᱱ ᱫᱚᱦᱚ ᱦᱚᱴᱚ ᱠᱟᱜᱼᱟ᱾ ᱦᱳᱭ᱾ ᱱᱚᱛᱮ ᱨᱮ ᱜᱟᱹᱰᱤ ᱞᱮ ᱫᱚᱦᱚ ᱦᱚᱴᱚ ᱠᱟᱜ ᱠᱟᱱᱟ᱾ ᱯᱚᱨᱮ ᱱᱚᱛᱮ ᱵᱚᱞᱚ ᱦᱩᱭᱩᱜᱼᱟ ᱦᱟᱴ ᱥᱮᱱ ᱜᱮ᱾ ᱦᱟᱴ ᱵᱚᱞᱚ ᱛᱚᱨᱟ ᱵᱟᱹᱦᱩ ᱫᱚ ᱡᱟᱹᱠᱤᱴ ᱵᱟᱪᱷᱟᱣ ᱪᱷᱩᱴᱟᱹᱣ ᱮᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ᱾ ᱢᱟ, ᱪᱚᱭᱮᱥ ᱮᱢ ᱥᱮ ᱵᱟᱝ? ᱦᱮᱸ? ᱩᱱᱟᱹᱜ ᱜᱟᱱ ᱡᱟᱹᱠᱤᱴ ᱨᱮ ᱡᱟᱹᱠᱤᱴ ᱵᱟᱢ ᱠᱩᱥᱤᱭᱟᱜᱼᱟ? ᱟᱨᱮ, ᱢᱟᱨᱟᱝ ᱜᱮᱭᱟ ᱠᱚ, ᱤᱧ ᱫᱚ᱾ ᱩᱱᱟᱹᱜ ᱢᱚᱴᱟ ᱫᱚ᱾ ᱦᱮᱸ? ᱚᱠᱟ? ᱪᱮᱦᱨᱟ ᱜᱮᱭᱟ᱾ ᱵᱤᱴᱤ ᱵᱟᱠᱷᱨᱟ ᱱᱟ? ᱦᱮᱸ᱾ ᱠᱟᱹᱴᱤᱡ ᱜᱮ᱾ ᱵᱤᱴᱤ ᱫᱚ ᱪᱮᱦᱨᱟ ᱠᱟᱱᱟ, ᱚᱱᱟ ᱦᱩᱰᱤᱧ ᱦᱩᱰᱤᱧᱟᱜ ᱠᱟᱱᱟ᱾ ᱚᱱᱟ ᱫᱚ ᱵᱤᱴᱤ ᱵᱟᱠᱷᱨᱟ᱾ ᱩᱱᱟᱹᱜ ᱰᱷᱮᱨ ᱡᱟᱹᱠᱤᱴ ᱢᱮᱱᱟᱜᱼᱟ, ᱚᱠᱟᱴᱟᱜ ᱮᱢ ᱦᱟᱛᱟᱣᱟ? ᱠᱩᱥᱤ ᱜᱮ ᱵᱟᱢ ᱠᱩᱥᱤᱭᱟᱜ ᱠᱟᱱᱟ᱾ ᱦᱮᱸ? ᱥᱮ ᱢᱮᱫ ᱜᱮ ᱟᱞᱟᱫ ᱩᱞᱩᱫᱚᱜ ᱠᱟᱱᱟ? ᱛᱚ ᱪᱚᱯᱚᱞᱮ ᱦᱟᱛᱟᱣ ᱞᱟᱹᱜᱤᱫ ᱱᱟ ᱵᱟᱹᱦᱩ, ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱚᱨᱚᱜ ᱜᱮ ᱞᱟᱹᱭᱮᱫᱼᱟᱭ᱾ ᱛᱚ ᱱᱚᱜᱼᱚ ᱱᱟᱴᱟᱜ ᱪᱚᱯᱚᱞ ᱦᱟᱸᱜ ᱮ ᱠᱩᱥᱤ ᱟᱠᱟᱫ ᱱᱟ᱾ ᱴᱷᱤᱠ ᱜᱮᱭᱟ᱾ ᱛᱚ ᱜᱟᱱᱚᱜ ᱠᱟᱱ ᱛᱟᱭᱟ ᱥᱮ ᱵᱟᱝᱟ? ᱛᱚ ᱜᱟᱱᱚᱜ ᱢᱟ ᱜᱟᱱᱚᱜ ᱠᱟᱱ ᱜᱮᱛᱟᱭᱟ, ᱛᱚ ᱚᱠᱟᱴᱟᱜ ᱮ ᱦᱟᱛᱟᱣᱮᱫᱼᱟ ᱟᱡ ᱜᱮ ᱦᱟᱸᱜ ᱚᱠᱟᱭ ᱠᱩᱥᱤᱭᱟᱜ ᱠᱟᱱᱟ᱾ ᱱᱚᱣᱟᱴᱟᱜ ᱞᱤᱧ ᱠᱩᱥᱤᱭᱟᱜ ᱱᱟ᱾ ᱦᱮᱸ? ᱱᱚᱣᱟᱴᱟᱜ ᱵᱟᱹᱦᱩᱭ ᱠᱩᱥᱤᱭᱟᱜ ᱱᱟ᱾ ᱱᱚᱣᱟᱴᱟᱜ ᱜᱮ ᱢᱟ᱾ কত এটা? দমে দাম বলছে। হ্যাঁ? ᱱᱚᱣᱟ ᱯᱷᱟᱭᱱᱟᱞ ᱱᱟ ᱱᱚᱣᱟ? ᱦᱮᱸ? লাডু কিনেছিলি 5 টাকা। এই যে পয়সা দেবো না, হ্যাঁ? লিখে নে, দাদা। कम करो। 10 रुपये कम, उससे ज़्यादा नहीं। 30 रुपया, 30। नहीं, 40। हो जाएगा। 40 दीजिए, ज़्यादा नहीं लेगा बड़ा भाई, ऐसा नहीं, आदत ही नहीं है। ᱪᱚᱯᱚᱞ ᱦᱟᱛᱟᱣ ᱯᱚᱨᱮ ᱱᱤᱛᱚᱜ ᱫᱚ ᱟᱨᱚ ᱯᱟᱜᱽᱨᱟ ᱵᱟᱪᱷᱟᱣ ᱪᱷᱩᱴᱟᱹᱣ ᱮᱱᱟ, ᱧᱮᱞ ᱫᱟᱲᱮᱭᱟᱜ ᱠᱟᱱ ᱜᱮᱭᱟ ᱯᱮ᱾ ᱛᱚ ᱡᱟᱦᱟᱱᱟᱜ ᱜᱮ ᱧᱮᱞᱮᱫ ᱚᱱᱟ ᱜᱮ ᱦᱟᱛᱟᱣ ᱥᱟᱱᱟᱭᱮ ᱠᱟᱱᱟ, ᱡᱚᱛᱚ ᱜᱮ ᱦᱟᱛᱟᱣᱮᱫᱼᱟᱭ᱾ ᱦᱮᱸ? ᱪᱮᱫ? ᱱᱩᱭ ᱪᱮᱫ ᱠᱚ ᱯᱷᱳᱴᱳᱭᱮᱱ ᱫᱚ? ᱴᱷᱤᱠ ᱜᱮ ᱧᱮᱞᱚᱜ ᱠᱟᱱᱟ᱾ ᱢᱟ, ᱡᱟᱦᱟᱸ ᱜᱮᱢ ᱧᱮᱞᱮᱫ, ᱚᱱᱟ ᱜᱮᱢ ᱦᱟᱛᱟᱣ ᱥᱟᱱᱟᱭᱮᱫ ᱢᱮ ᱫᱚ᱾ ᱮᱱᱟᱝ ᱠᱷᱚᱱ ᱜᱚᱴᱟ ᱦᱟᱴ ᱞᱮ ᱫᱟᱬᱟ ᱠᱮᱫᱼᱟ, ᱪᱮᱫ ᱦᱚᱸ ᱵᱟᱭ ᱠᱩᱥᱤᱭᱟᱜ ᱠᱟᱱᱟ᱾ ᱡᱟᱦᱟᱸ ᱜᱮ ᱧᱮᱞᱮᱫ, ᱚᱱᱟ ᱜᱮ ᱦᱟᱛᱟᱣ ᱥᱟᱱᱟᱭᱮ ᱠᱟᱱᱟ᱾ ᱠᱚᱛᱚ? ᱠᱩᱥᱤ ᱫᱚ ᱵᱟᱭ ᱠᱩᱥᱤᱭᱟᱜ ᱠᱟᱱᱟ᱾ ᱦᱳᱭ᱾ ᱵᱟᱲᱟᱭ ᱜᱮᱭᱟ ᱯᱮ ᱠᱩᱲᱤᱭᱟᱜ ᱫᱚ᱾ ᱢᱟ, ᱛᱤᱱᱟᱹᱜ ᱫᱟᱢ? 30᱾ ᱴᱷᱤᱠ ᱜᱮᱭᱟ, ᱥᱚᱥᱛᱟ ᱢᱟᱞ᱾ ᱨᱮᱸᱜᱮᱡ ᱦᱚᱲ ᱫᱚ ᱪᱮᱫ ᱞᱮᱠᱟᱱᱟᱜ ᱮᱢ ᱦᱟᱛᱟᱣᱟ, ᱥᱮ ᱪᱮᱫ? ᱟᱞᱮ ᱞᱮ ᱨᱮᱸᱜᱮᱡ ᱜᱮᱭᱟ, ᱚᱱᱟ ᱪᱤᱠᱟᱹ ᱞᱮ ᱦᱟᱛᱟᱣᱮᱫᱼᱟ᱾ ᱯᱟᱜᱽᱨᱟ ᱢᱟᱭ ᱦᱟᱛᱟᱣ ᱠᱮᱫ ᱜᱮᱭᱟ, ᱱᱤᱛᱚᱜ ᱟᱨᱚ ᱵᱮᱜᱽ ᱵᱟᱪᱷᱟᱣ ᱪᱷᱩᱴᱟᱹᱣ ᱠᱟᱱᱟ, ᱧᱮᱞ ᱫᱟᱲᱮᱭᱟᱭ ᱠᱟᱱ ᱜᱮᱭᱟ ᱯᱮ᱾ ᱛᱚ ᱡᱟᱦᱟᱱᱟᱜ ᱜᱮ ᱧᱮᱞᱮᱫ, ᱚᱱᱟ ᱜᱮ ᱦᱟᱛᱟᱣ ᱥᱟᱱᱟᱭᱮ ᱠᱟᱱᱟ᱾ ᱛᱚ ᱪᱮᱫ? ᱚᱠᱟ? ᱡᱚᱛᱚ ᱜᱮ ᱦᱟᱛᱟᱣ ᱢᱮ ᱢᱟ, ᱡᱟᱦᱟᱱᱟᱜ ᱜᱮ ᱦᱟᱛᱟᱣ ᱥᱟᱱᱟ ᱢᱮ, ᱚᱱᱟ ᱜᱮ ᱦᱟᱛᱟᱣ ᱢᱮ᱾ ᱡᱟᱦᱟᱱᱟᱜ ᱜᱮ ᱧᱮᱞᱮᱫ, ᱚᱱᱟ ᱜᱮ ᱦᱟᱛᱟᱣ ᱥᱟᱱᱟᱭᱮ ᱠᱟᱱᱟ᱾ ᱵᱮᱜᱽ ᱮ ᱧᱮᱞ ᱠᱮᱫᱼᱟ ᱱᱚᱰᱮ, ᱟᱨᱚ ᱵᱮᱜᱽ ᱦᱚᱸ ᱦᱟᱛᱟᱣ ᱥᱟᱱᱟᱭᱮ ᱠᱟᱱᱟ᱾ ᱚᱱᱟ ᱵᱮᱥ ᱴᱷᱤᱠ ᱧᱮᱞ ᱢᱮ ᱱᱟ᱾ ᱯᱩᱨᱟᱹ ᱵᱷᱤᱲ ᱠᱟᱱᱟ ᱦᱟᱴ ᱟᱹᱰᱤ ᱡᱳᱨ ᱛᱮᱦᱮᱧ ᱫᱚ᱾ ᱛᱮᱦᱮᱧ ᱫᱚ ᱵᱟᱝ, ᱫᱤᱱ ᱜᱮ ᱱᱚᱝᱠᱟ ᱵᱷᱤᱲᱚᱜᱼᱟ ᱯᱩᱨᱟᱹ᱾ ᱨᱳᱵᱵᱟᱨ ᱠᱮ ᱨᱳᱵᱵᱟᱨ᱾ ᱛᱤᱱᱟᱹᱜ ᱫᱟᱢ? ᱦᱮᱸ? ᱚᱠᱟ? ᱪᱮᱫ? ᱚᱱᱟ ᱦᱚᱸᱢ ᱦᱟᱛᱟᱣᱟ? ᱢᱟ ᱦᱟᱛᱟᱣ ᱢᱮ ᱡᱚᱛᱚᱣᱟᱜ, ᱡᱟᱦᱟᱸ ᱦᱟᱛᱟᱣ ᱥᱟᱱᱟ ᱢᱮ ᱚᱱᱟ ᱜᱮ ᱦᱟᱛᱟᱣ ᱢᱮ᱾ ᱪᱚᱞᱚ ᱟᱫᱚ ᱚᱲᱟᱜ ᱩᱴᱷᱟᱹᱣ ᱞᱮᱱ ᱜᱮᱞᱮ ᱟᱫᱚ᱾ ᱦᱟᱛᱟᱣ ᱦᱩᱭ ᱠᱮᱫᱼᱟ ᱞᱮ ᱦᱟᱴ ᱫᱚ, ᱡᱚᱛᱚᱣᱟᱜ ᱥᱚᱭᱫᱟ ᱦᱩᱭ ᱠᱮᱫᱼᱟ ᱞᱮ᱾ ᱟᱨ ᱱᱤᱛᱚᱜ ᱫᱚ ᱚᱲᱟᱜ ᱥᱮᱱ ᱜᱮᱞᱮ ᱩᱴᱷᱟᱹᱣ ᱮᱫᱟ᱾ ᱱᱤᱛᱚᱜ ᱱᱚᱜᱼᱚᱭ ᱟᱞᱢᱟᱨᱤ ᱫᱚᱠᱟᱱ ᱞᱮ ᱵᱚᱞᱚ ᱛᱚᱨᱟ ᱟᱠᱟᱱᱟ᱾ ᱱᱚᱰᱮ ᱰᱨᱮᱥᱤᱝ ᱴᱮᱵᱤᱞ ᱠᱚ ᱢᱮᱱᱟᱜᱼᱟ ᱟᱨ ᱟᱞᱢᱟᱨᱤ ᱠᱚ ᱧᱮᱞ ᱛᱚᱨᱟᱭᱮᱫᱼᱟ ᱞᱮ ᱦᱟᱸᱜ᱾ ᱢᱚᱱᱮ ᱵᱟᱲᱟ ᱦᱩᱭᱩᱜ ᱠᱟᱱᱟ ᱦᱟᱛᱟᱣ ᱞᱟᱹᱜᱤᱫ ᱞᱮ ᱢᱚᱱᱮ ᱵᱟᱲᱟ ᱦᱩᱭᱩᱜ ᱠᱟᱱᱟ᱾ ᱟᱹᱞᱤᱧ ᱜᱮᱞᱤᱧ ᱦᱟᱛᱟᱣ ᱞᱟᱹᱜᱤᱫ, ᱵᱟᱹᱦᱩᱭ ᱞᱟᱹᱭᱮᱫᱼᱟ ᱦᱟᱛᱟᱣ ᱟᱞᱟᱝ ᱟᱞᱢᱟᱨᱤ ᱢᱤᱫᱴᱤᱡ᱾ ᱟᱫᱚ ᱚᱱᱟᱜᱮ ᱦᱟᱸᱜ ᱱᱚᱜᱼᱚᱭ ᱱᱤᱛᱚᱜ ᱧᱮᱞ ᱛᱚᱨᱟᱭᱮᱫᱼᱟ ᱞᱤᱧ᱾ ᱱᱚᱰᱮ ᱥᱩᱨ ᱨᱮᱜᱮ ᱢᱮᱱᱟᱜᱼᱟ ᱛᱚ ᱫᱚᱠᱟᱱ, ᱱᱚᱣᱟ ᱦᱟᱴ ᱥᱟᱭᱤᱰ ᱨᱮᱜᱮ ᱢᱮᱱᱟᱜᱼᱟ ᱤᱭᱟᱹ᱾ ᱟᱪᱪᱷᱟ, ᱠᱚᱢᱮᱱᱴ ᱠᱟᱛᱮ ᱞᱟᱹᱭ ᱯᱮ ᱚᱠᱟ ᱟᱞᱢᱟᱨᱤ ᱴᱷᱤᱠ, ᱠᱟᱴ ᱣᱟᱞᱟ ᱥᱮ ᱢᱮᱲᱦᱮᱫ ᱣᱟᱞᱟ? ᱦᱳᱭ᱾ ᱦᱳᱭ᱾ ᱟᱪᱪᱷᱟ, ᱫᱮᱠᱷᱟᱣ ᱟᱯᱮ ᱠᱟᱹᱱᱟᱹᱧ ᱦᱟᱸᱜ᱾ ᱪᱮᱞᱮ ᱚᱠᱟᱢ ᱪᱚᱭᱮᱥ ᱠᱮᱫ ᱛᱟᱞᱟᱝᱟ? ᱱᱚᱣᱟ ᱞᱮ ᱦᱟᱛᱟᱣ ᱞᱟᱹᱜᱤᱫ᱾ ᱦᱮᱸ? ᱱᱚᱣᱟ ᱞᱮ ᱦᱟᱛᱟᱣᱟ, ᱜᱟᱯᱟ ᱞᱮ ᱦᱤᱡᱩᱜᱼᱟ, ᱟᱨ ᱞᱮ ᱦᱟᱛᱟᱣᱟ᱾ ᱟᱨ ᱦᱟᱱᱛᱮ ᱫᱮᱠᱷᱟᱣ ᱠᱚ ᱢᱮ ᱟᱨ᱾ ᱟᱨ ᱱᱚᱣᱟ ᱫᱚ ᱵᱟᱹᱧ ᱠᱩᱥᱤᱭᱟᱜ ᱠᱟᱱᱟ᱾ ᱱᱚᱣᱟ ᱫᱚ ᱥᱤᱢᱯᱚᱞ ᱜᱮᱭᱟ, ᱯᱩᱭᱥᱟᱹ ᱫᱚ ᱵᱟᱝ ᱜᱟᱱᱚᱜᱼᱟ, ᱠᱩᱢᱵᱽᱲᱩᱭᱟᱠᱚ ᱱᱚᱣᱟ ᱫᱚ᱾ ᱟᱨ ᱱᱚᱣᱟ ᱫᱷᱟᱨᱮ ᱢᱮᱱᱟᱜᱼᱟ, ᱟᱞᱢᱟᱨᱤ ᱠᱚᱫᱚ ᱱᱚᱜᱼᱚ ᱱᱚᱣᱟ ᱫᱷᱟᱨᱮ ᱢᱮᱱᱟᱜᱼᱟ᱾ ᱟᱞᱮ ᱟᱞᱮ ᱫᱚ ᱦᱟᱱᱟ ᱫᱷᱟᱨᱮ ᱜᱮᱞᱮ ᱧᱮᱞᱮᱫᱼᱟ, ᱱᱚᱣᱟ ᱫᱷᱟᱨᱮ ᱨᱮ ᱩᱱᱟᱹᱜ ᱜᱟᱱ ᱟᱞᱢᱟᱨᱤ ᱠᱚ ᱢᱮᱱᱟᱜᱼᱟ, ᱱᱚᱣᱟ ᱫᱚ ᱵᱟᱞᱮ ᱫᱷᱮᱭᱟᱱ ᱟᱠᱟᱫᱼᱟ᱾ ᱱᱚᱣᱟ ᱫᱷᱟᱨᱮ ᱟᱨᱚ ᱪᱮᱦᱨᱟ ᱪᱮᱦᱨᱟ ᱢᱮᱱᱟᱜᱼᱟ, ᱱᱚᱣᱟ ᱠᱚ ᱧᱮᱞ ᱯᱮ᱾ ᱱᱚᱜᱼᱚᱭ ᱯᱩᱨᱟᱹ ᱱᱚᱣᱟ ᱠᱚᱨᱮ ᱡᱚᱛᱚ ᱟᱞᱢᱟᱨᱤ ᱠᱟᱱᱟ᱾ ᱱᱚᱣᱟ ᱦᱚᱸ ᱟᱞᱢᱟᱨᱤ ᱠᱟᱱᱟ, ᱱᱚᱛᱮ ᱨᱮᱦᱚᱸ ᱟᱞᱢᱟᱨᱤ ᱜᱮ ᱢᱮᱱᱟᱜᱼᱟ ᱡᱚᱛᱚ᱾ ᱫᱚᱠᱟᱱ ᱨᱮ ᱚᱠᱚᱭ ᱦᱚᱸ ᱵᱟᱹᱱᱩᱜ ᱠᱚᱣᱟ, ᱫᱟᱢ ᱞᱮ ᱠᱩᱞᱤ ᱵᱟᱲᱟ ᱠᱮᱫ ᱠᱚᱣᱟ, ᱩᱱᱤ ᱢᱤᱫᱴᱟᱝ ᱵᱩᱲᱦᱤ ᱢᱮᱱᱟᱭᱟ, ᱫᱟᱢ ᱜᱮ ᱵᱟᱭ ᱞᱟᱹᱭ ᱫᱟᱲᱮᱭᱟᱜ ᱠᱟᱱᱟ᱾ ᱟᱨ ᱫᱚᱠᱟᱱ ᱨᱮ ᱛᱟᱦᱮᱸ ᱠᱟᱛᱮ ᱵᱮᱠᱟᱨ ᱢᱮᱱᱟᱭᱟ᱾ ᱵᱮᱠᱟᱨ ᱢᱮᱱᱟᱭᱟ᱾ ᱵᱟᱝ, ᱱᱤᱛᱚᱜ ᱫᱚ ᱦᱟᱛᱟᱣ ᱮᱴᱟᱜ ᱞᱮ ᱚᱱᱟ ᱪᱟᱴ ᱮ ᱠᱷᱟᱣᱟᱧ ᱠᱟᱱᱟ᱾ ᱮᱱᱟᱝ ᱞᱟᱹᱭ ᱞᱮᱫᱼᱟ ᱥᱮ ᱜᱳᱞ ᱜᱳᱞᱟᱧ ᱠᱷᱟᱣᱟ ᱢᱮᱭᱟ, ᱚᱱᱟ ᱪᱟᱴ ᱮ ᱠᱷᱟᱣᱟᱧ ᱠᱟᱱᱟ᱾ ᱜᱳᱞ ᱜᱳᱞ ᱵᱟᱢ ᱠᱷᱟᱣᱟ ᱞᱮᱫᱟ᱾ ᱵᱟᱹᱱᱩᱜ ᱟᱹᱱᱤᱡ᱾ ᱦᱟᱱᱟ ᱦᱟᱱᱛᱮ ᱨᱮ ᱢᱤᱫ ᱦᱚᱲ ᱢᱮᱱᱟᱜ ᱛᱟᱞᱮᱭᱟ, ᱱᱩᱠᱩ ᱨᱮ ᱡᱚᱢ ᱪᱷᱩᱴᱟᱹᱣ᱾ ᱡᱚᱢ ᱪᱷᱩᱴᱟᱹᱣ ᱠᱟᱱᱟ ᱤᱧ ᱫᱚ᱾ ᱱᱤᱛᱚᱜ ᱢᱟᱞᱮ ᱡᱚᱢᱮᱜᱼᱟ ᱟᱨ ᱚᱲᱟᱜ ᱞᱤᱧ ᱨᱩᱣᱟᱹᱲᱮᱱᱟ ᱱᱚᱜᱼᱚᱭ ᱱᱤᱛᱚᱜ ᱜᱮ᱾ ᱟᱨ ᱱᱤᱛᱚᱜ ᱴᱟᱭᱤᱢ ᱦᱩᱭᱩᱜ ᱠᱟᱱᱟ 6:10᱾ 10 ᱫᱚ ᱵᱟᱝ, 6:05᱾ ᱟᱨ ᱱᱚᱜᱼᱚᱭ ᱪᱮᱫ ᱠᱚᱞᱤᱧ ᱦᱟᱛᱟᱣ ᱟᱹᱜᱩ ᱠᱟᱜᱼᱟ᱾ ᱢᱟᱱᱮ ᱮᱱᱟᱝ ᱨᱮᱜᱮ ᱞᱤᱧ ᱨᱩᱣᱟᱹᱲ ᱠᱚᱜᱼᱟ ᱦᱩᱱᱟᱹᱝ, ᱱᱚᱜᱼᱚᱭ ᱵᱟᱹᱦᱩ ᱠᱷᱟᱹᱛᱤᱨ ᱜᱮᱛᱚ ᱞᱤᱧ ᱰᱮᱨᱤ ᱠᱟᱱᱟ᱾ ᱡᱟᱦᱟᱱᱟᱜ ᱜᱮ ᱧᱮᱞᱮᱫᱼᱟ ᱮᱠᱫᱚᱢ ᱚᱱᱟ ᱜᱮ ᱦᱟᱛᱟᱣ ᱥᱟᱱᱟᱭᱮ ᱠᱟᱱᱟ᱾ ᱦᱟᱱᱛᱮ ᱨᱮ ᱚᱱᱟ ᱡᱮᱠᱮᱴ ᱞᱤᱧ ᱦᱟᱛᱟᱣ ᱠᱟᱜᱼᱟ, ᱡᱮᱠᱮᱴ ᱧᱮᱞ ᱯᱚᱨᱮ ᱟᱨᱚ ᱪᱮᱫ ᱠᱚ ᱧᱮᱞ ᱧᱟᱢᱮᱫᱼᱟ, ᱚᱱᱟ ᱜᱮ ᱞᱟᱹᱭ, ᱤᱧ ᱫᱚ ᱦᱟᱱᱟᱧ ᱦᱟᱛᱟᱣᱟ᱾ ᱮᱲᱮ ᱠᱟᱱᱟᱭ᱾ ᱦᱮᱸ, ᱮᱲᱮ ᱫᱚ ᱵᱟᱝ᱾ ᱟᱢ ᱮᱲᱮ ᱫᱚ ᱵᱟᱝᱟ, ᱦᱟᱹᱠᱩ ᱫᱚᱠᱟᱱ ᱨᱮ, ᱦᱟᱹᱠᱩ ᱫᱚ ᱵᱟᱭ ᱴᱷᱤᱠᱟᱹ ᱫᱟᱲᱮᱭᱟᱜᱼᱟ, ᱚᱠᱚᱭ ᱦᱟᱛᱟᱣ ᱚᱠᱟ ᱵᱟᱝ᱾ ᱦᱟᱹᱠᱩ ᱞᱮ ᱦᱟᱛᱟᱣ ᱛᱚᱨᱟᱭᱮᱫ ᱠᱚ ᱛᱟᱦᱮᱱᱟ, ᱦᱟᱹᱠᱩ ᱦᱚᱸ ᱵᱟᱞᱮ ᱚᱸᱰᱮ ᱜᱮᱛᱚ ᱟᱫᱷᱟ ᱜᱷᱚᱱᱴᱟ᱾ ᱦᱮᱸ᱾ ᱟᱨ ᱟᱫᱚ ᱟᱢ ᱥᱟᱞᱟᱜ ᱫᱚ ᱤᱧ ᱫᱚ ᱦᱟᱴ ᱠᱚᱫᱚ ᱵᱟᱹᱧ ᱪᱟᱞᱟᱜᱼᱟ᱾ ᱤᱧ ᱦᱚᱸ ᱟᱢ ᱥᱟᱞᱟᱜ ᱵᱟᱹᱧ ᱪᱟᱞᱟᱜᱼᱟ᱾ ᱟᱹᱲᱤᱥ ᱪᱟᱵᱟᱭᱮᱱᱟᱹᱧ᱾ ᱡᱟᱦᱟᱸᱭ ᱦᱚᱲ ᱜᱤᱧ ᱢᱮᱛᱟ ᱠᱚᱣᱟ᱾ ᱮᱠᱞᱟ ᱜᱤᱧ ᱪᱟᱞᱟᱜᱼᱟ, ᱤᱧ ᱵᱟᱹᱧ ᱢᱮᱛᱟᱢ ᱠᱟᱱ ᱛᱟᱦᱮᱸᱫ᱾ ᱮᱠᱞᱟ ᱜᱮ ᱢᱮᱛᱟᱭ ᱠᱟᱹᱱᱟᱹᱧ, ᱤᱧ ᱮᱠᱞᱟ ᱜᱤᱧ ᱪᱟᱞᱟᱜᱼᱟ, ᱛᱟᱲᱟᱢ ᱛᱤᱧ ᱪᱟᱞᱟᱜᱼᱟ᱾ ᱵᱟᱥ ᱛᱤᱧ ᱪᱟᱞᱟᱜᱼᱟ, ᱵᱟᱭ ᱪᱟᱞᱟᱣ ᱦᱚᱪᱚᱣᱟᱜ ᱠᱟᱱᱟ᱾ ᱟᱨ ᱵᱤᱴᱤ, ᱮᱱᱟᱝ ᱪᱮᱫ ᱞᱟᱹᱰᱩᱢ ᱞᱟᱹᱭ ᱞᱮᱫᱼᱟ ᱟᱹᱜᱩ? ᱥᱚᱢ ᱯᱟᱯᱲᱤ᱾ ᱥᱚᱢ ᱯᱟᱯᱲᱤ ᱫᱚ ᱵᱟᱹᱱᱩᱜᱼᱟ, ᱪᱟᱵᱟᱭᱮᱱᱟ᱾ ᱱᱚᱜᱼᱚ ᱱᱟ ᱞᱟᱹᱰᱩᱧ ᱟᱹᱜᱩ ᱠᱟᱜ ᱢᱮ, ᱱᱚᱜᱼᱚ᱾ ᱪᱮᱫ? ᱱᱟ ᱤᱧ ᱵᱟᱵᱟ ᱛᱤᱠᱤᱱ ᱟᱨ ᱤᱧ ᱢᱟᱢ ᱛᱤᱠᱤᱱ ᱠᱤᱱ ᱟᱹᱜᱩ ᱟᱠᱟᱫᱤᱧᱟ᱾ ᱧᱮᱞᱮ? ᱠᱩᱥᱤᱭᱟᱜ ᱠᱟᱱᱟᱢ ᱥᱮ ᱵᱟᱝ? ᱦᱮᱸ? ᱵᱤᱴᱤᱭᱟᱜ ᱨᱟᱹᱥᱠᱟᱹ ᱯᱮ ᱧᱮᱞᱮᱫᱼᱟ, ᱪᱮᱫ ᱞᱮᱠᱟᱭ ᱨᱟᱹᱥᱠᱟᱹᱜ ᱠᱟᱱᱟ᱾ ᱱᱚᱜᱼᱚ ᱱᱟ ᱡᱮᱠᱮᱴ ᱞᱤᱧ ᱦᱟᱛᱟᱣ ᱟᱹᱜᱩ ᱟᱠᱟᱫ ᱛᱟᱭᱟ ᱱᱟᱣᱟᱱᱟᱜ ᱛᱮᱦᱮᱧ, ᱫᱚᱢᱮ ᱨᱟᱹᱥᱠᱟᱹᱜ ᱠᱟᱱᱟ᱾ ᱵᱤᱴᱤ, ᱠᱩᱥᱤᱭᱟᱜ ᱠᱟᱱᱟᱢ ᱥᱮ ᱵᱟᱝ? ᱛᱤᱱᱟᱹᱜ ᱮᱢ ᱠᱩᱥᱤᱭᱟᱜ ᱠᱟᱱᱟ? ᱟᱹᱰᱤ᱾ ᱚᱠᱟᱨᱮᱢ ᱦᱚᱨᱚᱜᱟ ᱱᱚᱣᱟ? ᱛᱤᱥᱮᱢ ᱦᱚᱨᱚᱜᱟ? ᱯᱟᱛᱟ ᱡᱚᱠᱷᱚᱡ᱾ ᱟᱵᱚᱣᱟᱜ ᱯᱟᱛᱟ ᱨᱮ ᱥᱮ? ᱥᱯᱳᱨᱴ, ᱥᱯᱳᱨᱴ᱾ ᱥᱯᱳᱨᱴ ᱨᱮ? 14 ᱛᱟᱹᱨᱤᱠᱷ᱾ ᱠᱚ ᱜᱷᱮᱨᱟ ᱠᱮᱜᱼᱟ ᱠᱚ ᱯᱩᱨᱟᱹ᱾ ᱦᱮᱸ? ᱴᱷᱤᱠ ᱜᱮᱭᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱵᱷᱤᱰᱤᱭᱳ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱮᱱᱫᱚ ᱧᱮᱞᱮ ᱯᱮ, ᱱᱤᱛᱚᱜ ᱨᱮᱜᱮ ᱡᱟᱹᱯᱤᱫ ᱥᱟᱱᱟ ᱠᱮᱫᱮᱭᱟ ᱱᱩᱭ ᱫᱚ᱾ ᱟᱨ ᱧᱤᱫᱟᱹ ᱫᱚ ᱪᱮᱫ ᱮᱢ ᱡᱟᱹᱯᱤᱫᱟ ᱟᱢ ᱫᱚ? ᱚᱠᱟᱨᱮ ᱡᱟᱹᱯᱤᱫ ᱟᱠᱟᱫᱟᱹᱧ? ᱵᱟᱝ᱾ ᱴᱷᱤᱠ ᱜᱮᱭᱟ, ᱢᱟ, ᱵᱟᱭ ᱵᱟᱭ᱾ ᱟᱢ ᱦᱚᱸ ᱵᱟᱭ ᱵᱟᱭ ᱢᱮᱛᱟ ᱠᱚ ᱢᱮ᱾ ᱥᱟᱹᱜᱩᱱ ᱧᱤᱫᱟᱹ ᱡᱚᱛᱚ ᱠᱚᱜᱮ᱾